ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱞᱚᱠᱠᱷᱤᱢᱩᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱩᱱᱤ ᱥᱚᱨᱮᱱ᱾ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱞᱚᱠᱠᱷᱤᱢᱩᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱩᱱᱤ ᱥᱚᱨᱮᱱ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱨᱚᱢ᱾ ᱠᱳᱞᱠᱟᱛᱟ ᱨᱮᱭᱟᱜ ᱫᱷᱚᱨᱢᱚᱛᱚᱞᱟ ᱨᱮ ᱵᱤᱡᱮᱯᱤᱣᱟᱜ ᱡᱟᱯᱟᱨᱟᱣᱟᱜ ᱠᱷᱚᱱ ᱜᱮ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱫᱚ ᱫᱟᱨᱟᱠᱟᱱ ᱞᱳᱠᱥᱚᱵᱷᱟ ᱵᱟᱪᱷᱱᱟᱣ ᱨᱮᱭᱟᱜ ᱯᱨᱚᱪᱟᱨ ᱮ ᱮᱦᱚᱵ ᱠᱮᱫᱟ᱾ ᱩᱱᱤ ᱫᱚ ᱛᱨᱤᱱᱚᱢᱩᱞ ᱠᱚᱝᱜᱨᱮᱥ ᱞᱤᱰᱟᱨ ᱢᱩᱠᱷᱭᱚᱢᱚᱱᱛᱨᱤ ᱢᱚᱢᱚᱛᱟ ᱵᱮᱱᱟᱨᱡᱤ ᱥᱮᱫ ᱪᱮᱞᱮᱧᱡᱽ ᱠᱟᱛᱮ ᱮ ᱢᱮᱱ ᱠᱮᱫᱟ ᱡᱮ ᱥᱟᱦᱩᱥ ᱛᱟᱦᱮᱸ ᱞᱮᱱᱠᱷᱟᱱ ᱡᱮᱦᱮᱞ ᱨᱮ ᱵᱚᱱᱫᱤ ᱟᱠᱟᱱ ᱡᱳᱛᱤᱯᱨᱤᱭᱚ ᱢᱚᱞᱞᱤᱠ ᱟᱨ ᱚᱱᱩᱵᱨᱚᱛᱚ ᱢᱚᱱᱰᱚᱞ ᱛᱟᱹᱠᱤᱱ ᱫᱚᱞ ᱠᱷᱚᱱ ᱥᱟᱥᱯᱮᱱᱰ ᱠᱟᱛᱮ ᱮ ᱩᱫᱩᱜ ᱢᱟ᱾ ᱵᱟᱹᱲᱤᱡ ᱱᱤᱛᱤ ᱢᱟᱢᱞᱟ ᱨᱮ ᱛᱨᱤᱱᱚᱢᱩᱞ ᱠᱚᱝᱜᱨᱮᱥ ᱫᱚ ᱟᱹᱰᱤ ᱟᱸᱴᱮ ᱥᱚᱜ ᱥᱮᱴᱮᱡ ᱟᱠᱟᱫᱮᱭᱟ᱾ ᱢᱟᱱᱚᱛᱟᱱ ᱥᱟᱦ ᱫᱚᱭ ᱢᱮᱱ ᱠᱮᱫᱟ ᱡᱮ ᱵᱷᱟᱹᱪᱟᱹᱛᱮᱫ ᱟᱜ ᱡᱮᱞ ᱡᱟᱛᱨᱟ ᱟᱴᱠᱟᱣ ᱞᱟᱹᱜᱤᱫ ᱛᱨᱤᱱᱚᱢᱩᱞ ᱞᱤᱰᱟᱨ ᱫᱚ ᱱᱤᱛᱚᱜ ᱫᱩᱨᱜᱟᱹᱣᱟᱜ ᱧᱩᱛᱩᱢᱮ ᱵᱤᱱᱛᱤᱭᱮᱫ ᱠᱟᱱᱟ᱾ ᱱᱚᱛᱮ ᱢᱟᱱᱚᱛᱟᱱ ᱚᱢᱤᱛ ᱥᱟᱦᱟᱜ ᱵᱟᱭᱟᱱ ᱨᱮ ᱛᱨᱤᱱᱚᱢᱩᱞ ᱠᱚᱝᱜᱨᱮᱥ ᱫᱚ ᱟᱹᱰᱤ ᱟᱸᱴᱮ ᱨᱚᱲ ᱟᱠᱟᱫᱟ᱾ ᱫᱚᱞ ᱨᱮᱱ ᱞᱟᱹᱯᱟᱹᱭᱤᱡ ᱮᱢᱯᱤ ᱢᱟᱱᱚᱛᱟᱱ ᱥᱟᱱᱛᱚᱱᱩ ᱥᱮᱱ ᱮ ᱢᱮᱱ ᱟᱠᱟᱫᱟ, ᱱᱚᱣᱟ ᱯᱚᱱᱚᱛ ᱨᱮ ᱵᱤᱡᱮᱯᱤᱣᱟᱜ ᱫᱚ ᱫᱤᱥᱩᱣᱟᱹ ᱥᱟᱯᱳᱨᱴ ᱵᱟᱹᱱᱩᱜ ᱛᱟᱭᱟ᱾ ᱫᱟᱨᱟᱠᱟᱱ ᱞᱳᱠᱥᱚᱵᱷᱟ ᱵᱷᱳᱴ ᱨᱮ ᱵᱟᱝᱞᱟ ᱨᱮᱱ ᱦᱚᱲ ᱫᱚ ᱩᱱᱠᱩ ᱡᱚᱛᱷᱟᱛ ᱡᱚᱵᱟᱵ ᱠᱚ ᱮᱢᱟᱣᱟᱠᱚᱣᱟ᱾ ᱛᱟᱞᱟᱱ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟᱜ ᱯᱚᱱᱚᱛ ᱥᱟᱸᱜᱷᱟᱨ ᱢᱟᱦᱟᱨᱮ ᱠᱮᱱᱫᱨᱤᱭᱚ ᱥᱚᱨᱠᱟᱨ ᱵᱤᱨᱩᱫᱽ ᱨᱮ ᱯᱚᱱᱚᱛ ᱵᱚᱧᱪᱤᱛᱮ ᱨᱮᱭᱟᱜ ᱞᱟᱹᱞᱤᱥ ᱨᱮ ᱛᱨᱤᱱᱚᱢᱩᱞ ᱠᱚᱝᱜᱨᱮᱥ ᱞᱤᱰᱟᱨ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱟᱹᱰᱤ ᱟᱸᱴᱮ ᱨᱚᱲ ᱟᱠᱟᱫᱟ᱾ ᱮᱢᱮᱞᱮ ᱠᱚᱣᱟᱜ ᱵᱮᱛᱚᱱ ᱵᱟᱲᱦᱟᱣ ᱵᱟᱵᱚᱫ ᱛᱮᱱᱟᱜ ᱵᱤᱞ ᱪᱮᱛᱟᱱ ᱨᱮ ᱜᱟᱞᱢᱟᱨᱟᱣ ᱨᱮ ᱥᱮᱞᱮᱫ ᱠᱟᱛᱮ ᱵᱤᱫᱷᱟᱱ ᱥᱚᱵᱷᱟ ᱨᱮ ᱩᱱᱤ ᱫᱚ 100 ᱢᱟᱦᱟ ᱨᱮᱭᱟᱜ ᱠᱟᱹᱢᱤ ᱴᱟᱠᱟ ᱥᱟᱶᱛᱮ ᱮᱢᱟᱱ ᱵᱚᱠᱮᱭᱟ ᱞᱚᱜᱚᱱ ᱢᱮᱴᱟᱣ ᱠᱟᱜ ᱨᱮᱭᱟᱜ ᱮ ᱵᱟᱵ ᱟᱠᱟᱫᱟ᱾ ᱥᱚᱨᱠᱟᱨᱤ ᱠᱟᱹᱢᱤᱭᱟᱹ ᱠᱚᱣᱟᱜ ᱰᱤᱮ ᱫᱚ ᱵᱟᱛᱟᱣᱟᱱᱟᱜ ᱫᱚ ᱵᱟᱝ ᱠᱟᱱᱟ, ᱚᱱᱟ ᱫᱚ ᱵᱟᱹᱲᱛᱤᱭᱟᱜ ᱠᱟᱱᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱟᱨᱦᱚᱸᱭ ᱨᱚᱲ ᱠᱮᱫᱟ᱾ ᱩᱱᱤ ᱫᱚᱭ ᱢᱮᱱ ᱠᱮᱫᱟ ᱡᱮ ᱠᱮᱱᱫᱨᱚ ᱟᱨ ᱯᱚᱱᱚᱛᱟᱜ ᱵᱮᱛᱚᱱ ᱠᱟᱹᱴᱷᱟᱹᱢ ᱫᱚ ᱡᱩᱫᱟᱹ ᱜᱮᱭᱟ, ᱪᱷᱩᱴᱤ ᱨᱮᱭᱟᱜ ᱞᱮᱠᱷᱟ ᱡᱚᱠᱷᱟ ᱦᱚᱸ ᱵᱟᱝ ᱢᱤᱫᱼᱟ᱾ ᱚᱱᱟᱛᱮ ᱵᱟᱱᱟᱨ ᱥᱚᱨᱠᱟᱨ ᱛᱩᱞᱱᱟ ᱫᱚ ᱴᱷᱤᱠ ᱵᱟᱝ ᱠᱟᱱᱟ᱾ ᱯᱚᱱᱚᱛ ᱥᱚᱨᱠᱟᱨᱤ ᱠᱟᱹᱢᱤᱭᱟᱹ ᱠᱚᱣᱟᱜ ᱵᱟᱵ ᱞᱮᱠᱟᱛᱮ ᱰᱤᱮ ᱵᱟᱝ ᱮᱢ ᱫᱟᱲᱮᱣᱟᱜ ᱞᱟᱹᱞᱤᱥ ᱛᱮ ᱩᱱᱤ ᱫᱚ ᱢᱟᱲᱟᱝ ᱛᱮᱱ ᱵᱟᱢᱯᱷᱨᱚᱱᱴ ᱥᱚᱨᱠᱟᱨ ᱮ ᱫᱩᱥᱤ ᱟᱠᱟᱫᱮᱭᱟ᱾ ᱥᱚᱨᱠᱟᱨ ᱫᱚ 2024 ᱥᱟᱞ ᱨᱮᱭᱟᱜ 1 ᱡᱟᱱᱩᱣᱟᱨᱤ ᱠᱷᱚᱱ ᱢᱟᱨᱟᱝ ᱢᱚᱱᱛᱨᱤ ᱜᱚᱨᱤᱵ ᱠᱚᱞᱭᱟᱱ ᱚᱱᱱᱚ ᱡᱳᱡᱚᱱᱟ, PMKGAY ᱨᱮᱭᱟᱜ ᱢᱮᱭᱟᱫ ᱟᱨᱦᱚᱸ 5 ᱥᱮᱨᱢᱟ ᱞᱟᱹᱜᱤᱫ ᱮ ᱵᱟᱲᱦᱟᱣ ᱟᱠᱟᱫᱟ᱾ ᱱᱚᱣᱟ ᱯᱚᱱᱛᱷᱟ ᱟᱣᱛᱟᱨᱮ ᱫᱤᱥᱚᱢ ᱢᱚᱱᱛᱨᱤ ᱢᱟᱱᱚᱛᱟᱱ ᱚᱱᱩᱨᱟᱜᱽ ᱥᱤᱝ ᱴᱷᱟᱠᱩᱨ ᱠᱷᱚᱵᱚᱨᱤᱭᱟᱹ ᱠᱚ ᱢᱚᱱᱛᱨᱤ ᱥᱚᱵᱷᱟ ᱨᱮᱭᱟᱜ ᱨᱟᱭ ᱮ ᱵᱟᱰᱟᱭ ᱦᱚᱪᱚ ᱠᱮᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ 17 ᱢᱟᱦᱟ ᱦᱟᱹᱵᱤᱡ ᱥᱤᱞᱠᱤᱭᱟᱨᱟ ᱴᱮᱱᱮᱞ ᱨᱮ ᱮᱥᱮᱫ ᱟᱠᱟᱱ ᱛᱟᱦᱮᱸ ᱠᱟᱱ ᱛᱟᱭᱚᱢ ᱥᱟᱯᱲᱟᱣ ᱥᱟᱥᱟᱦᱟᱣ ᱟᱠᱟᱱ ᱠᱟᱹᱢᱤᱭᱟᱹ ᱠᱚ ᱥᱟᱶᱛᱮ ᱨᱚᱲ ᱟᱠᱟᱫᱟ᱾ ᱴᱮᱞᱤᱯᱷᱳᱱ ᱛᱮ ᱢᱟᱱᱚᱛᱟᱱ ᱢᱳᱫᱤ ᱫᱚ ᱩᱱᱠᱩᱣᱟᱜ ᱦᱚᱲᱢᱚ ᱥᱟᱶᱟᱨ ᱵᱟᱵᱚᱛ ᱨᱮ ᱠᱷᱚᱡᱽ ᱛᱚᱞᱟᱥ ᱮ ᱦᱟᱛᱟᱣ ᱟᱠᱟᱫᱟ᱾ ᱢᱮᱱ ᱛᱚᱨᱟ ᱜᱟᱱᱚᱜᱼᱟ, 41 ᱡᱚᱱᱟ ᱩᱰᱩᱝ ᱦᱮᱡ ᱟᱹᱜᱩ ᱛᱟᱭᱚᱢ ᱢᱟᱨᱟᱝ ᱢᱚᱱᱛᱨᱤ ᱫᱚ 2 ᱦᱟᱯᱛᱟ ᱠᱷᱚᱱ ᱵᱟᱹᱲᱛᱤ ᱚᱠᱛᱮ ᱦᱟᱹᱵᱤᱡ ᱛᱮ ᱥᱟᱥᱟᱦᱟᱣ ᱠᱟᱹᱢᱤ ᱥᱟᱞᱟᱜ ᱨᱮ ᱡᱚᱲᱟᱣ ᱟᱠᱟᱱ ᱜᱮᱭ ᱛᱟᱦᱮᱸ ᱠᱟᱱᱟ᱾ ᱯᱚᱱᱚᱛ ᱨᱮ ᱵᱷᱳᱴᱟᱨ ᱞᱤᱥᱴ ᱨᱮᱭᱟᱜ ᱧᱩᱢᱟᱱᱟᱜ ᱥᱩᱫᱷᱨᱟᱹᱣᱱᱟ ᱠᱟᱹᱢᱤ ᱦᱚᱨᱟ ᱛᱟᱞᱟᱨᱮ ᱵᱷᱳᱴᱟᱨ ᱟᱣᱫᱷᱟᱱ ᱠᱚ ᱨᱮᱭᱟᱜ ᱢᱩᱪᱟᱹᱫ ᱯᱨᱚᱪᱟᱨ ᱫᱚ ᱫᱟᱨᱟᱠᱟᱱ ᱥᱩᱱᱤ ᱟᱨ ᱨᱚᱵᱤᱵᱟᱨ ᱦᱩᱭᱩᱜᱼᱟ᱾ 2 ᱟᱨ 3 ᱰᱤᱥᱮᱢᱵᱚᱨ ᱫᱚ ᱵᱩᱛᱷ ᱞᱮᱵᱮᱞ ᱜᱟᱹᱞᱤᱢ ᱠᱚ ᱥᱮᱛᱟᱜ 11 ᱵᱟᱡᱮ ᱠᱷᱚᱱ ᱛᱟᱨᱟᱥᱤᱧ 4 ᱵᱟᱡᱮ ᱦᱟᱹᱵᱤᱡ ᱛᱮ ᱢᱤᱢᱤᱫ ᱵᱩᱛᱷ ᱨᱮ ᱥᱮᱴᱮᱨ ᱠᱚ ᱛᱟᱦᱮᱱᱟ᱾ ᱵᱷᱳᱴᱟᱨ ᱛᱟᱹᱞᱤᱠᱟ ᱨᱮ ᱧᱩᱛᱩᱢ ᱥᱮᱞᱮᱫ ᱟᱨ ᱥᱩᱫᱷᱨᱟᱹᱣ ᱨᱮᱭᱟᱜ ᱠᱟᱹᱢᱤ ᱦᱚᱸ ᱜᱟᱱᱚᱜᱼᱟ ᱢᱮᱱᱛᱮ ᱯᱚᱱᱚᱛ ᱵᱟᱪᱷᱱᱟᱣᱱᱤ ᱜᱟᱹᱞᱤᱢ ᱫᱚᱯᱛᱚᱨ ᱚᱱᱚᱲ ᱨᱮ ᱱᱚᱣᱟ ᱫᱚ ᱵᱟᱰᱟᱭ ᱧᱟᱢ ᱟᱠᱟᱱᱟ᱾ ᱥᱚᱵᱽᱡᱤ ᱟᱨ ᱮᱴᱟᱜ ᱮᱴᱟᱜ ᱫᱤᱱᱟᱹᱢ ᱞᱟᱹᱠᱛᱤᱭᱟᱱᱟᱜ ᱥᱟᱢᱟᱜᱽᱨᱤ ᱠᱚ ᱱᱮᱡᱽᱡᱚ ᱫᱟᱢ ᱛᱮ ᱱᱮ ᱦᱚᱲ ᱥᱮᱴᱮᱨ ᱟᱠᱚ ᱨᱮ ᱯᱚᱱᱚᱛ ᱥᱚᱨᱠᱟᱨ ᱫᱚ ᱟᱨᱦᱚᱸ ᱵᱟᱹᱲᱛᱤ ᱥᱩᱯᱷᱚᱞ ᱵᱟᱝᱞᱟ ᱥᱴᱚᱞ ᱵᱮᱱᱟᱣ ᱨᱮᱭᱟᱜ ᱮ ᱜᱚᱴᱟᱣ ᱟᱠᱟᱫᱟ᱾ ᱦᱚᱞᱟᱱᱚᱜ ᱢᱟᱱᱚᱛᱤᱭᱟᱹ ᱨᱚᱛᱱᱟ ᱫᱮ ᱱᱟᱜᱟ ᱢᱤᱫᱴᱮᱱ ᱠᱩᱠᱞᱤ ᱨᱮᱭᱟᱜ ᱨᱚᱲ ᱨᱩᱣᱟᱹᱲ ᱨᱮ ᱠᱨᱤᱥᱤ ᱵᱤᱯᱚᱱᱚᱱ ᱥᱚᱦᱚᱫ ᱢᱚᱱᱛᱨᱤ ᱢᱟᱱᱚᱛᱟᱱ ᱵᱮᱪᱟᱨᱟᱢ ᱢᱟᱱᱱᱟ ᱫᱚᱭ ᱢᱮᱱ ᱠᱮᱫᱟ ᱡᱮ ᱛᱚᱸᱜᱮ ᱠᱟᱹᱣᱰᱤ ᱵᱟᱹᱪᱷᱨᱤ ᱨᱮ ᱟᱨᱦᱚᱸ 90 ᱜᱚᱴᱮᱱ ᱱᱟᱣᱟ ᱥᱩᱯᱷᱚᱞ ᱵᱟᱝᱞᱟ ᱠᱮᱱᱫᱨᱚ ᱵᱮᱱᱟᱣ ᱨᱮᱭᱟᱜ ᱯᱚᱱᱛᱷᱟ ᱥᱮᱨᱢᱟ ᱠᱷᱚᱱ ᱠᱳᱞᱠᱟᱛᱟ ᱨᱮ ᱵᱟᱝᱞᱟᱫᱮᱥ ᱯᱩᱛᱷᱤ ᱢᱮᱞᱟ ᱥᱟᱯᱲᱟᱣᱚᱜ ᱠᱟᱱᱟ᱾ 11ᱟᱜ ᱱᱮᱥᱟᱜ ᱯᱩᱛᱷᱤ ᱢᱮᱞᱟ ᱫᱚ ᱫᱟᱨᱟᱠᱟᱱ ᱪᱟᱸᱫᱚ ᱨᱮᱭᱟᱜ 4 ᱛᱟᱹᱨᱤᱠᱷ ᱠᱷᱚᱱ ᱠᱚᱞᱮᱡᱽ ᱥᱠᱚᱭᱟᱨ ᱨᱮ ᱮᱦᱚᱵᱚᱜᱼᱟ᱾ ᱚᱱᱟ ᱫᱚ 13 ᱰᱤᱥᱮᱢᱵᱚᱨ ᱦᱟᱹᱵᱤᱡ ᱛᱮ ᱛᱚᱸᱜᱮ ᱛᱟᱦᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱚᱨᱱᱚᱢᱚᱭᱤ ᱴᱩᱰᱩ ᱟᱨ ᱥᱟᱶᱛᱮᱱ ᱠᱚᱣᱟᱜ ᱜᱚᱞᱣᱟᱨᱤ ᱥᱮᱨᱮᱧ᱾ ᱥᱮᱨᱮᱧ ᱨᱮᱫᱚ ᱥᱚᱨᱱᱚᱢᱚᱭᱤ ᱴᱩᱰᱩ᱾ ᱥᱚᱨᱱᱚᱢᱚᱭᱤ ᱴᱩᱰᱩ ᱟᱨ ᱥᱟᱶᱛᱮᱱ ᱠᱚᱣᱟᱜ ᱜᱚᱞᱣᱟᱨᱤ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱥᱚᱨᱱᱚᱢᱚᱭᱤ ᱴᱩᱰᱩ᱾ ᱱᱤᱛᱚᱜ ᱟᱸᱡᱚᱢ ᱛᱟᱵᱚᱱ ᱯᱮ ᱛᱮᱦᱮᱧ ᱨᱤᱱ ᱯᱮᱲᱟ ᱱᱚᱣᱟ ᱦᱤᱸᱥ ᱨᱮ ᱚᱱᱤᱞ ᱦᱮᱢᱵᱨᱚᱢ ᱥᱟᱶ ᱠᱩᱯᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱨᱚᱢ᱾ ᱱᱮᱣᱛᱟ ᱦᱩᱭ ᱟᱠᱟᱱᱟ ᱦᱳᱴᱮᱞ ᱨᱮ ᱫᱟᱠᱟ ᱩᱛᱩ ᱤᱥᱤᱱᱤᱡ ᱢᱟᱱᱚᱛᱟᱱ ᱚᱱᱤᱞ ᱦᱮᱢᱵᱨᱚᱢ ᱜᱚᱢᱠᱮ᱾ ᱜᱚᱢᱠᱮ, ᱢᱟ ᱟᱞᱮ ᱯᱟᱦᱴᱟ ᱠᱷᱚᱱ ᱡᱚᱦᱟᱨ᱾ ᱤᱧ ᱯᱟᱦᱴᱟ ᱠᱷᱚᱱ ᱡᱚᱦᱟᱨ᱾ ᱮᱛᱚᱦᱚᱵ ᱨᱮᱜᱮ ᱞᱟᱹᱭ ᱢᱮ, ᱟᱢᱟᱜ ᱚᱲᱟᱜ ᱫᱚ ᱚᱠᱟᱨᱮ? ᱤᱧᱟᱹᱜ ᱚᱲᱟᱜ ᱫᱚ ᱦᱩᱭᱩᱜ ᱠᱟᱱᱟ ᱵᱟᱸᱠᱩᱲᱟ ᱛᱷᱟᱱᱟ ᱪᱷᱟᱛᱱᱟ, ᱠᱚᱢᱚᱞᱯᱩᱨ ᱵᱮᱞᱴ, ᱫᱷᱚᱜᱚᱲᱟ ᱟᱹᱛᱩ ᱧᱩᱛᱩᱢ ᱫᱚ ᱦᱩᱭᱩᱜ ᱠᱟᱱᱟ᱾ ᱟᱨ ᱦᱳᱴᱮᱞ ᱛᱟᱢ ᱫᱚ ᱚᱠᱟᱨᱮ? ᱦᱳᱴᱮᱞ ᱫᱚ ᱦᱩᱭᱩᱜ ᱠᱟᱱᱟ ᱵᱟᱸᱠᱩᱲᱟ ᱨᱟᱢᱯᱩᱨ ᱨᱳᱰ, ᱦᱳᱴᱮᱞ ᱟᱦᱟᱨ᱾ ᱟᱪᱪᱷᱟ, ᱟᱢ ᱛᱟᱦᱞᱮ ᱵᱟᱸᱠᱩᱲᱟ ᱨᱮᱜᱮ ᱛᱟᱦᱮᱸ ᱦᱩᱭᱩᱜ ᱠᱟᱱᱟ? ᱵᱟᱸᱠᱩᱲᱟ ᱨᱮᱜᱮᱧ ᱛᱟᱦᱮᱱᱟ᱾ ᱦᱮᱸ᱾ ᱟᱢᱟᱜ ᱠᱤ ᱠᱳᱱᱳ ᱰᱤᱭᱩᱴᱤ ᱚᱱᱠᱟ ᱜᱷᱚᱱᱴᱟ ᱦᱤᱥᱟᱹᱵ ᱛᱮ ᱢᱮᱱᱟᱜ ᱜᱷᱚᱱᱴᱟ ᱛᱟᱢᱟ? ᱦᱤᱥᱟᱹᱵ ᱛᱮ 5 ᱜᱷᱚᱱᱴᱟ ᱞᱮᱠᱟᱧ ᱰᱤᱭᱩᱴᱤᱭᱟ ᱥᱤᱸᱜᱟᱹᱲ ᱵᱮᱲᱟ᱾ ᱥᱤᱸᱜᱟᱹᱲ ᱵᱮᱲᱟ ᱜᱮᱢ ᱠᱟᱹᱢᱤᱭᱟᱹᱧ᱾ ᱟᱨ ᱥᱮᱛᱟᱜ ᱥᱮᱫ ᱫᱚ ᱯᱩᱨᱟᱹᱴᱟᱜ ᱜᱮ ᱮᱢᱱᱤ ᱠᱷᱟᱹᱞᱤ ᱜᱮᱢ ᱛᱟᱦᱮᱱᱟ? ᱯᱷᱟᱸᱠᱟ ᱜᱤᱧ ᱛᱟᱦᱮᱱᱟ, ᱠᱷᱟᱹᱞᱤ ᱜᱤᱧ ᱛᱟᱦᱮᱱᱟ᱾ ᱡᱟᱦᱟᱸᱭᱟᱜ ᱵᱷᱚᱡᱽ ᱚᱲᱟᱜ ᱦᱩᱭᱩᱜᱼᱟ, ᱵᱟᱯᱞᱟ ᱚᱲᱟᱜ, ᱵᱷᱩᱡᱽᱱᱟ ᱚᱲᱟᱜ, ᱥᱨᱟᱫᱽᱫᱷᱚ ᱜᱷᱚᱨ, ᱢᱟᱱᱮ ᱵᱤᱵᱷᱤᱱᱱᱚ ᱨᱚᱠᱚᱢ ᱚᱱᱩᱥᱴᱷᱟᱱ, ᱚᱱᱟ ᱠᱚᱧ ᱦᱚᱦᱚᱣᱟᱹᱧ ᱠᱷᱟᱡ ᱜᱤᱧ ᱠᱟᱹᱢᱤᱭᱟ᱾ ᱟᱪᱪᱷᱟ, ᱡᱚᱠᱷᱚᱱ ᱚᱱᱠᱟᱱ ᱠᱟᱹᱢᱤ ᱛᱟᱦᱮᱱᱟ, ᱡᱟᱦᱟᱸ ᱵᱟᱯᱞᱟ ᱚᱲᱟᱜ ᱥᱮ ᱚᱱᱠᱟᱱᱟᱜ ᱡᱟᱦᱟᱱᱟᱜ ᱵᱷᱚᱡᱽ ᱚᱲᱟᱜ ᱠᱚ ᱛᱟᱦᱮᱱᱟ, ᱩᱱᱠᱤ ᱟᱢ ᱦᱳᱴᱮᱞ ᱠᱷᱚᱱ ᱪᱷᱩᱴᱤᱢ ᱦᱟᱛᱟᱣᱟ? ᱦᱮᱸ, ᱡᱟᱦᱟᱸᱭ ᱞᱟᱹᱴᱩ ᱠᱟᱹᱢᱤ ᱛᱟᱦᱮᱱ ᱠᱷᱟᱡ ᱪᱷᱩᱴᱤᱧ ᱦᱟᱛᱟᱣᱟ᱾ ᱥᱤᱸᱜᱟᱹᱲ ᱵᱮᱲᱟ ᱡᱩᱫᱤ ᱠᱟᱹᱢᱤ ᱛᱟᱦᱮᱱᱟ, ᱛᱟᱦᱞᱮ ᱪᱷᱩᱴᱤᱧ ᱦᱟᱛᱟᱣ ᱠᱮᱫ ᱜᱮ᱾ ᱟᱪᱪᱷᱟ, ᱦᱳᱴᱮᱞ ᱨᱮᱫᱚ ᱫᱤᱱᱟᱹᱢ ᱜᱮ ᱠᱟᱹᱢᱤ ᱦᱩᱭᱩᱜᱼᱟ? ᱫᱤᱱᱟᱹᱢ ᱜᱮ ᱠᱟᱹᱢᱤ ᱦᱩᱭᱩᱜᱼᱟ᱾ ᱦᱮᱸ᱾ ᱟᱪᱪᱷᱟ, ᱞᱟᱹᱭ ᱟᱞᱮ ᱢᱮ, ᱚᱞᱚᱜ ᱫᱚ ᱛᱤᱱᱟᱹᱜ ᱮᱢ ᱥᱮᱬᱟ ᱟᱠᱟᱫᱟ? ᱚᱞᱚᱜ ᱫᱚ ᱤᱧ ᱫᱚ ᱚᱞᱚᱜ ᱯᱟᱲᱦᱟᱜ ᱫᱚ ᱴᱷᱤᱠ ᱵᱟᱹᱧ ᱵᱟᱲᱟᱭᱟ, ᱢᱟᱱᱮ ᱮᱠᱫᱚᱢ ᱯᱨᱟᱭᱢᱟᱨᱤ ᱥᱠᱩᱞ ᱠᱷᱚᱡ ᱜᱮ ᱵᱚᱱᱫᱚ ᱟᱠᱟᱱᱟ, ᱠᱷᱩᱵ ᱚᱵᱷᱟᱵᱽ, ᱛᱟᱦᱞᱮ ᱠᱟᱹᱢᱤᱧ ᱩᱰᱩᱠ ᱮᱱᱟ᱾ ᱢᱟᱱᱮ ᱯᱨᱟᱭᱢᱟᱨᱤ ᱥᱠᱩᱞ ᱫᱷᱟᱹᱵᱤᱡ ᱜᱮᱢ ᱪᱟᱞᱟᱣ ᱫᱟᱲᱮᱭᱟᱜ ᱛᱟᱦᱮᱸᱫ, ᱚᱱᱟ ᱯᱚᱨᱮ ᱫᱚ ᱟᱢ ᱜᱷᱟᱨᱚᱸᱡᱽ ᱨᱮᱱᱟᱜ ᱚᱵᱷᱟᱵᱽ ᱠᱷᱟᱹᱛᱤᱨ ᱞᱟᱦᱟ ᱥᱮᱫ ᱵᱟᱢ ᱞᱟᱦᱟ ᱫᱟᱲᱮ ᱵᱟᱹᱧ ᱞᱟᱦᱟ ᱫᱟᱲᱮ ᱠᱟᱣᱫᱟ᱾ ᱦᱚᱸᱜᱼᱚᱭ ᱡᱮ ᱟᱢ ᱦᱳᱴᱮᱞ ᱨᱮ ᱠᱟᱹᱢᱤ ᱠᱟᱱᱟ, ᱫᱟᱠᱟ ᱩᱛᱩᱢ ᱤᱥᱤᱱᱟ ᱥᱮ ᱵᱟᱯᱞᱟ ᱚᱲᱟᱜ ᱠᱚᱨᱮ ᱦᱚᱸᱠᱚ ᱤᱫᱤ ᱢᱮᱭᱟ ᱠᱚ, ᱦᱚᱸᱜᱼᱚ ᱱᱟ ᱫᱟᱠᱟ ᱩᱛᱩ ᱤᱥᱤᱱ ᱠᱟᱹᱢᱤ ᱥᱟᱶ ᱫᱚ ᱛᱤᱱ ᱫᱤᱱ ᱫᱷᱩᱨᱤᱭᱟᱹ ᱟᱢ ᱡᱚᱯᱲᱟᱣ ᱢᱮᱱᱟᱜ ᱢᱮᱭᱟ? ᱯᱨᱟᱭ ᱢᱚᱴᱟᱢᱩᱴᱤ 20 ᱵᱚᱪᱷᱚᱨ ᱞᱮᱠᱟ ᱮᱠᱷᱚᱱᱤᱧ ᱠᱟᱹᱢᱤ ᱠᱟᱱᱟ, 20 ᱵᱚᱪᱷᱚᱨ ᱫᱷᱚᱨᱮ᱾ 20 ᱵᱚᱪᱷᱚᱨ ᱫᱷᱚᱨᱮᱢ ᱠᱟᱹᱢᱤ ᱠᱟᱱᱟ? ᱟᱢ ᱯᱳᱭᱞᱳ ᱡᱚᱠᱷᱚᱱ ᱱᱚᱣᱟ ᱠᱟᱹᱢᱤ ᱨᱮᱢ ᱵᱚᱞᱚᱭᱮᱱᱟ, ᱩᱱ ᱫᱚ ᱛᱟᱦᱞᱮ ᱟᱢᱟᱜ ᱩᱢᱮᱨ ᱫᱚ ᱛᱤᱱᱟᱹᱜ ᱛᱟᱦᱮᱸ ᱠᱟᱱᱟ? ᱳᱭ 8-10 ᱵᱚᱪᱷᱚᱨ᱾ 8-10 ᱵᱚᱪᱷᱚᱨ ᱩᱢᱮᱨ ᱠᱷᱚᱱ ᱱᱚᱣᱟ ᱠᱟᱹᱢᱤ ᱨᱮᱜᱮ ᱡᱚᱯᱲᱟᱣ ᱢᱮᱱᱟᱜ ᱢᱮᱭᱟ᱾ ᱱᱚᱜᱼᱚᱭ ᱡᱮ ᱱᱩᱱ ᱥᱮᱨᱢᱟ 20 ᱵᱚᱪᱷᱚᱨᱮᱢ ᱞᱟᱹᱭ ᱠᱮᱫᱟ, ᱱᱚᱣᱟ ᱫᱚ ᱠᱷᱟᱹᱞᱤ ᱚᱱᱟ ᱵᱟᱸᱠᱩᱲᱟ ᱨᱮᱱᱟᱜ ᱦᱳᱴᱮᱞ ᱨᱮᱜᱮ ᱥᱮ ᱮᱴᱟᱜ? ᱵᱟᱝ, ᱵᱟᱸᱠᱩᱲᱟ, ᱚᱱᱟ ᱵᱤᱵᱷᱤᱱᱱᱚ ᱡᱟᱭᱜᱟ ᱮᱞᱟᱠᱟᱧ ᱫᱟᱬᱟ ᱟᱠᱟᱫᱟ, ᱡᱮᱢᱚᱱ ᱵᱤᱦᱟᱨ, ᱯᱨᱚᱛᱷᱚᱢᱤᱧ ᱪᱟᱞᱟᱣ ᱞᱮᱱᱟ ᱵᱤᱦᱟᱨ ᱫᱷᱟᱱᱵᱟᱫᱽ ᱮᱞᱟᱠᱟ ᱨᱮ, ᱯᱟᱛᱷᱚᱨᱰᱤ ᱠᱳᱞᱳᱭᱟᱥᱟᱨᱤ᱾ ᱚᱸᱰᱮ ᱠᱷᱚᱡ ᱠᱟᱹᱢᱤ ᱛᱤᱧ ᱪᱟᱞᱟᱣ ᱮᱱᱟ ᱩᱲᱤᱥᱥᱟ, ᱨᱟᱩᱨᱠᱮᱞᱟ᱾ ᱨᱟᱩᱨᱠᱮᱞᱟ ᱠᱷᱚᱱ ᱚᱸᱰᱮ ᱠᱤᱪᱷᱩ ᱫᱤᱱ ᱠᱟᱹᱢᱤ ᱠᱟᱛᱮᱧ ᱪᱟᱞᱟᱣ ᱮᱱᱟ ᱦᱟᱭᱫᱨᱟᱵᱟᱫᱽ, ᱚᱱᱫᱷᱨᱚ ᱯᱨᱚᱫᱮᱥ᱾ ᱛᱚ ᱚᱸᱰᱮ ᱠᱷᱚᱱ, ᱦᱟᱭᱫᱨᱟᱵᱟᱫᱽ ᱠᱷᱚᱱ ᱟᱨᱦᱚᱸ ᱱᱚᱛᱮ ᱦᱮᱸ, ᱦᱟᱭᱫᱨᱟᱵᱟᱫᱽ ᱠᱷᱚᱱ ᱵᱟᱸᱠᱩᱲᱟᱧ ᱨᱩᱣᱟᱹᱲ ᱦᱮᱡ ᱮᱱᱟ᱾ ᱵᱟᱸᱠᱩᱲᱟ ᱨᱩᱣᱟᱹᱲ ᱦᱮᱡ ᱠᱟᱛᱮ ᱵᱟᱸᱠᱩᱲᱟ ᱨᱮᱜᱮ ᱱᱤᱛᱚᱜ ᱫᱚ ᱵᱟᱸᱠᱩᱲᱟ, ᱚᱱᱟ ᱦᱳᱴᱮᱞ ᱨᱮ ᱫᱟᱠᱟ ᱩᱛᱩ ᱤᱥᱤᱱ ᱵᱟᱥᱟᱝ ᱮᱫᱟ᱾ ᱦᱚᱸᱜᱼᱚᱭ ᱡᱮ ᱟᱢ ᱤᱥᱤᱱ ᱵᱟᱥᱟᱝ ᱮᱫᱟᱢ, ᱱᱚᱣᱟ ᱫᱚ ᱚᱠᱟ ᱠᱷᱚᱱᱮᱢ ᱥᱮᱬᱟ ᱟᱠᱟᱫᱟ? ᱥᱮᱬᱟ ᱫᱚ ᱦᱩᱭᱩᱜ ᱠᱟᱱᱟ, ᱩᱲᱤᱥᱥᱟ ᱠᱷᱚᱱᱤᱧ ᱥᱮᱬᱟ ᱟᱠᱟᱫᱟ᱾ ᱠᱟᱹᱢᱤ ᱠᱟᱹᱢᱤ ᱛᱮᱜᱤᱧ ᱥᱮᱬᱟ ᱟᱠᱟᱫᱟ᱾ ᱤᱧᱟᱹᱜ ᱫᱚ ᱠᱳᱱᱳ ᱚᱞ ᱯᱟᱲᱦᱟᱣ ᱠᱟᱛᱮ ᱫᱚ ᱵᱟᱹᱧ ᱥᱮᱬᱟ ᱟᱠᱟᱫᱟ᱾ ᱠᱳᱱᱳ ᱴᱨᱮᱱᱤᱝ ᱫᱚ ᱵᱟᱢ ᱴᱨᱮᱱᱤᱝ ᱫᱚ ᱵᱟᱹᱧ ᱦᱟᱛᱟᱣ ᱟᱠᱟᱫᱟ᱾ ᱮᱢᱱᱤ ᱧᱮᱞ ᱧᱮᱞ ᱛᱮ ᱧᱮᱞ ᱧᱮᱞ ᱛᱮ, ᱡᱮᱢᱚᱱ ᱥᱟᱵᱷᱟᱵᱤᱠ ᱢᱤᱫᱴᱮᱱ ᱨᱟᱡᱽ ᱢᱤᱥᱛᱨᱤ ᱡᱟᱦᱟᱸᱭ, ᱦᱮᱸ, ᱦᱮᱸ᱾ ᱩᱱᱤ ᱫᱚ ᱨᱟᱡᱽ ᱢᱤᱥᱛᱨᱤ ᱧᱮᱞ ᱧᱮᱞ ᱛᱮᱜᱮ ᱥᱮᱬᱟ ᱠᱮᱫᱟ᱾ ᱠᱟᱹᱢᱤ, ᱦᱮᱞᱯᱟᱨ ᱠᱟᱹᱢᱤ ᱠᱟᱹᱢᱤ ᱛᱮ᱾ ᱛᱚ ᱥᱮᱨᱚᱠᱚᱢ ᱤᱧ ᱦᱚᱸ ᱦᱮᱞᱯᱟᱨ ᱠᱟᱹᱢᱤ ᱠᱟᱹᱢᱤ ᱛᱮᱜᱮᱧ ᱥᱮᱬᱟ ᱠᱟᱫᱟ ᱱᱤᱭᱟᱹ ᱫᱚ᱾ ᱟᱪᱪᱷᱟ, ᱮᱢᱱᱤ ᱛᱮ ᱟᱵᱚ ᱵᱚᱱ ᱧᱮᱞᱟᱵᱚᱱ, ᱱᱚᱜᱼᱚᱭ ᱤᱥᱤᱱ ᱵᱟᱥᱟᱝ ᱠᱟᱹᱢᱤ ᱫᱚ ᱟᱭᱳ ᱦᱚᱲ ᱠᱚᱜᱮ ᱠᱚ ᱠᱚᱨᱟᱣᱟᱠᱚ᱾ ᱟᱢ ᱢᱤᱫᱴᱟᱝ ᱠᱚᱲᱟ ᱦᱚᱯᱚᱱ ᱦᱩᱭ ᱠᱟᱛᱮ ᱱᱚᱜᱼᱚᱭ ᱡᱮᱢ ᱤᱥᱤᱱ ᱵᱟᱥᱟᱝ ᱮᱫᱟ ᱦᱳᱴᱮᱞ ᱨᱮ ᱥᱮ ᱮᱴᱟᱜ ᱵᱟᱯᱞᱟ ᱚᱲᱟᱜ ᱠᱚᱨᱮ, ᱪᱮᱫ ᱞᱮᱠᱟᱢ ᱟᱴᱠᱟᱨ ᱮᱫᱟ? ᱱᱚᱣᱟ ᱠᱟᱹᱢᱤ ᱠᱟᱛᱮ ᱫᱚ ᱢᱚᱴᱟᱢᱩᱴᱤ ᱵᱷᱟᱜᱤ ᱜᱮ ᱪᱟᱞᱟᱜ ᱠᱟᱱᱟ ᱥᱚᱝᱥᱟᱨ ᱠᱚᱦᱚᱸ᱾ ᱵᱟᱯᱞᱟ ᱵᱤᱦᱟᱹ ᱠᱟᱹᱱᱟᱹᱧ᱾ ᱟᱪᱪᱷᱟ, ᱟᱪᱪᱷᱟ᱾ ᱥᱩᱱᱫᱚᱨ, ᱠᱷᱩᱵ ᱥᱩᱱᱫᱚᱨ ᱪᱟᱞᱩᱜ ᱠᱟᱱᱟ᱾ ᱱᱤᱭᱟᱹ ᱠᱟᱹᱢᱤ ᱠᱟᱛᱮ ᱠᱷᱩᱵ ᱥᱚᱱᱢᱟᱱ ᱦᱚᱸᱠᱚ ᱤᱢᱟᱹᱧᱟ᱾ ᱡᱟᱦᱟᱸᱭ ᱠᱟᱹᱢᱤ ᱛᱤᱧᱟᱹ, "ᱵᱟᱹᱵᱩ ᱱᱚᱢᱚᱥᱠᱟᱨ, ᱵᱟᱹᱵᱩ ᱱᱚᱰᱮ ᱫᱩᱲᱩᱵ ᱢᱮ, ᱦᱤᱡᱩᱜ ᱢᱮ", ᱢᱟᱱᱮ ᱠᱷᱩᱵ ᱥᱚᱱᱢᱟᱱ ᱠᱚ ᱤᱢᱟᱹᱧᱟ ᱤᱥᱤᱱ᱾ ᱫᱟᱠᱟ ᱩᱛᱩᱢ ᱤᱥᱤᱱ ᱮᱫᱟ ᱦᱳᱴᱮᱞ ᱨᱮ, ᱟᱵᱚ ᱦᱚᱲ ᱢᱚᱦᱚᱞ ᱨᱮ ᱚᱠᱟ ᱞᱮᱠᱟᱱ ᱱᱚᱡᱚᱨ ᱠᱚ ᱟᱢ ᱧᱮᱞ ᱟᱠᱟᱫᱟᱢ ᱦᱚᱲᱟᱜ? ᱪᱮᱫ ᱞᱮᱠᱟ, ᱚᱠᱟ ᱞᱮᱠᱟᱱ ᱢᱮᱫ ᱛᱮᱠᱚ ᱧᱮᱞ ᱢᱮᱭᱟ ᱟᱢ? ᱠᱷᱩᱵ ᱵᱷᱟᱜᱤ ᱠᱚ ᱤᱭᱟᱹᱭᱟ, ᱡᱩᱫᱤ ᱠᱷᱩᱵ ᱵᱷᱟᱜᱤᱧ ᱨᱟᱱᱱᱟ ᱞᱮᱠᱷᱟᱡ ᱠᱷᱩᱵ ᱵᱷᱟᱜᱤ ᱠᱚ ᱧᱩᱛᱩᱢ ᱛᱤᱧᱟ, ᱵᱷᱟᱜᱤ ᱠᱚ ᱞᱟᱹᱭ ᱟᱠᱚᱣᱟ, "ᱤᱥᱤᱱ ᱠᱟᱜᱼᱟ, ᱚᱱᱤᱞ ᱵᱟᱹᱵᱩ ᱤᱥᱤᱱ ᱠᱟᱜᱼᱟ", ᱛᱟᱦᱞᱮ ᱠᱳᱱᱳ ᱪᱤᱱᱛᱟᱹ ᱨᱮᱱᱟᱜ ᱠᱳᱱᱳ ᱠᱟᱨᱚᱱ ᱵᱟᱹᱱᱩᱜᱼᱟ᱾ ᱟᱢ ᱫᱚ ᱱᱤᱥᱪᱤᱱᱛᱤ᱾ ᱢᱟᱱᱮ ᱮᱢᱱᱤ ᱵᱟᱯᱞᱟ ᱚᱲᱟᱜ ᱠᱚᱨᱮ ᱦᱚᱸ ᱡᱩᱫᱤ ᱠᱚ ᱠᱩᱞᱤ ᱠᱚᱣᱟ, "ᱤᱥᱤᱱ ᱵᱟᱥᱟᱝ ᱫᱚ ᱚᱠᱚᱭ ᱯᱮ ᱦᱚᱦᱚᱣᱟᱭ ᱠᱟᱱᱟ?" ᱚᱠᱚᱭ ᱦᱚᱦᱚᱣᱟᱭ ᱠᱟᱱᱟ? ᱩᱱᱠᱩ ᱡᱩᱫᱤ ᱠᱚ ᱞᱟᱹᱭᱟ, "ᱦᱮᱸ, ᱟᱞᱮ ᱚᱱᱤᱞ ᱵᱟᱹᱵᱩ ᱞᱮ ᱦᱚᱦᱚᱣᱟᱭ ᱠᱟᱱᱟ", ᱛᱟᱦᱞᱮ ᱩᱱᱠᱩ ᱱᱤᱥᱪᱤᱱᱛᱚ ᱮᱱᱟ ᱠᱚ, ᱡᱟᱠ, ᱚᱱᱤᱞ ᱵᱟᱹᱵᱩᱭ ᱦᱤᱡᱩᱜ ᱠᱟᱱᱟ, ᱠᱳᱱᱳ ᱪᱤᱱᱛᱟᱹ ᱵᱟᱹᱱᱩᱜᱼᱟ᱾ ᱪᱤᱱᱛᱟᱹ ᱨᱮᱱᱟᱜ ᱠᱟᱨᱚᱱ ᱵᱟᱹᱱᱩᱜᱼᱟ᱾ ᱫᱤᱱᱟᱹᱢ ᱜᱮᱢ ᱤᱥᱤᱱ ᱵᱟᱥᱟᱝᱟ ᱥᱮ ᱡᱟᱦᱟᱸ ᱛᱤᱥ ᱠᱚᱨᱮ? ᱫᱤᱱᱟᱹᱢ ᱵᱚᱞᱛᱮ ᱡᱟᱦᱟᱸ ᱦᱳᱴᱮᱞ ᱨᱮ ᱡᱟᱦᱟᱸᱧ ᱠᱟᱹᱢᱤᱭᱟ, ᱚᱱᱟ ᱫᱚ ᱫᱤᱱᱟᱹᱢ ᱜᱮ᱾ ᱟᱨ ᱮᱢᱱᱤ ᱫᱚ ᱡᱟᱦᱟᱸᱭ ᱠᱚ ᱦᱚᱦᱚᱣᱟᱹᱧᱟ, ᱚᱸᱰᱮᱢ ᱪᱟᱞᱟᱜᱼᱟ, ᱵᱟᱯᱞᱟ ᱚᱲᱟᱜ ᱦᱩᱭᱩᱜ ᱥᱮ ᱮᱴᱟᱜ ᱡᱟᱦᱟᱸ ᱵᱷᱚᱡᱽ ᱚᱲᱟᱜ ᱦᱩᱭᱩᱜ, ᱟᱢ ᱚᱱᱟ ᱠᱚᱨᱮ ᱪᱟᱞᱟᱣ ᱠᱟᱛᱮᱢ ᱤᱥᱤᱱ ᱵᱟᱥᱟᱝᱟ᱾ ᱟᱪᱪᱷᱟ, ᱢᱤᱫᱴᱟᱝ ᱠᱟᱛᱷᱟᱧ ᱠᱩᱞᱤ ᱢᱮᱭᱟ, ᱦᱚᱸᱜᱼᱚᱭ ᱡᱮ ᱦᱳᱴᱮᱞ ᱨᱮᱢ ᱠᱟᱹᱢᱤ ᱠᱟᱱᱟ, ᱟᱢ ᱞᱟᱹᱭ ᱠᱮᱫᱟᱢ 5 ᱜᱷᱚᱱᱴᱟ ᱟᱢ ᱦᱳᱴᱮᱞ ᱨᱮᱢ ᱛᱟᱦᱮᱱ ᱠᱟᱱᱟ, ᱥᱤᱸᱜᱟᱹᱲ ᱥᱮᱫ 5 ᱜᱷᱚᱱᱴᱟᱢ ᱠᱟᱹᱢᱤᱭᱟ᱾ ᱛᱚ ᱟᱢ ᱪᱮᱫ ᱞᱮᱠᱟ ᱠᱟᱹᱣᱰᱤ ᱠᱚ ᱮᱢᱟᱢ ᱠᱟᱱᱟ? ᱠᱟᱹᱣᱰᱤ ᱢᱚᱴᱟᱢᱩᱴᱤ ᱚᱸᱰᱮ ᱠᱚ ᱤᱢᱟᱹᱧᱟ, ᱢᱚᱴᱟᱢᱩᱴᱤ 8000 ᱴᱟᱠᱟ ᱠᱚ ᱤᱢᱟᱹᱧᱟ᱾ ᱟᱨ ᱵᱟᱹᱠᱤ ᱮᱴᱟᱜ ᱥᱮᱫ ᱡᱟᱦᱟᱸᱧ ᱠᱟᱹᱢᱤ, ᱚᱱᱟ ᱫᱚ ᱟᱞᱟᱫᱟ, ᱚᱱᱟ ᱥᱚᱸᱜᱮ ᱫᱚ ᱩᱱᱠᱩ ᱥᱚᱸᱜᱮ ᱫᱚ ᱠᱳᱱᱳ ᱤᱭᱟᱹ ᱵᱟᱹᱱᱩᱜᱼᱟ᱾ ᱟᱪᱪᱷᱟ, ᱛᱟᱦᱞᱮ ᱵᱟᱯᱞᱟ ᱚᱲᱟᱜ ᱠᱚᱨᱮ ᱡᱚᱠᱷᱚᱱᱮᱢ ᱪᱟᱞᱟᱜᱼᱟ, ᱩᱱ ᱫᱚ ᱪᱮᱫ ᱞᱮᱠᱟᱢ ᱦᱟᱛᱟᱣᱟ? ᱟᱞᱮ ᱵᱟᱸᱠᱩᱲᱟ ᱨᱮᱱᱟᱜ ᱥᱤᱥᱴᱮᱢ ᱫᱚ ᱦᱩᱭᱩᱜ ᱠᱟᱱᱟ ᱢᱚᱴᱟᱢᱩᱴᱤ ᱯᱟᱨ ᱦᱮᱰ 10 ᱴᱟᱠᱟ ᱠᱟᱛᱮᱫ, 500 ᱦᱚᱲ ᱠᱷᱟᱱ 5000 ᱴᱟᱠᱟ᱾ ᱟᱫᱚ ᱤᱧ ᱨᱮᱱ ᱜᱮ ᱡᱚᱛᱚ ᱴᱤᱢ ᱠᱚ ᱪᱟᱞᱟᱜᱼᱟ᱾ ᱟᱢᱟᱜ ᱢᱤᱫᱴᱟᱝ ᱴᱤᱢ ᱢᱮᱱᱟᱜ? ᱴᱤᱢ ᱢᱮᱱᱟᱜᱼᱟ᱾ ᱟᱪᱪᱷᱟ᱾ ᱡᱚᱛᱚ ᱴᱤᱢ ᱠᱚ ᱪᱟᱞᱟᱜᱼᱟ᱾ ᱤᱫᱤ ᱠᱚᱣᱟᱹᱧ, ᱡᱩᱫᱤ ᱥᱟᱺᱜᱤᱧ ᱦᱩᱭᱩᱜᱼᱟ, ᱛᱟᱦᱞᱮ ᱵᱷᱟᱲᱟᱧ ᱦᱟᱛᱟᱣᱟ ᱟᱞᱟᱫᱟ ᱠᱚᱨᱮ᱾ ᱟᱨ 5000 ᱴᱟᱠᱟ ᱪᱩᱠᱛᱤ ᱠᱤᱫᱟᱹᱧ, ᱦᱚᱭᱛᱳ ᱚᱱᱮᱠ ᱦᱚᱲ ᱢᱮᱱᱟᱜᱼᱟ, 500 ᱴᱟᱠᱟ ᱠᱚᱢ ᱦᱟᱛᱟᱣ ᱢᱮ, ᱦᱟᱛᱟᱣ ᱦᱩᱭᱩᱜᱼᱟ᱾ ᱟᱪᱪᱷᱟ, ᱱᱚᱝᱠᱟᱭᱟᱠᱚ᱾ ᱚᱱᱠᱟᱭᱟᱠᱚ᱾ ᱤᱥᱤᱱ ᱵᱟᱥᱟᱝ ᱫᱚ ᱠᱷᱟᱹᱞᱤ ᱫᱟᱠᱟ ᱩᱛᱩ ᱤᱥᱤᱱ ᱫᱚ ᱵᱟᱝ, ᱟᱢ ᱮᱴᱟᱜᱟᱜ ᱠᱚᱦᱚᱸᱢ ᱵᱟᱰᱟᱭᱟ? ᱦᱮᱸ, ᱡᱚᱛᱚ ᱨᱚᱠᱚᱢᱟᱜ ᱜᱮ᱾ ᱪᱮᱫ ᱪᱮᱫ ᱤᱥᱤᱱ ᱵᱟᱥᱟᱝ ᱮᱢ ᱵᱟᱰᱟᱭᱟ ᱟᱢ? ᱡᱮᱢᱚᱱ ᱦᱩᱭᱩᱜ ᱠᱟᱱᱟ ᱟᱵᱚᱣᱟᱜ ᱛᱚᱱᱫᱩᱨᱤ ᱪᱤᱠᱮᱱ ᱡᱟᱦᱟᱸ, ᱡᱮᱢᱚᱱ ᱟᱵᱚ ᱡᱮᱢᱚᱱ ᱨᱟᱯᱟᱜ ᱛᱮᱵᱚᱱ ᱡᱚᱢᱟ, ᱚᱱᱟ ᱫᱚ ᱟᱞᱮ ᱫᱚ ᱮᱠᱴᱩ ᱵᱷᱟᱹᱜᱤ ᱧᱚᱜ ᱛᱮᱞᱮ, ᱢᱟᱱᱮ ᱠᱚᱭᱞᱟ ᱤᱭᱟᱹ ᱨᱮᱞᱮ ᱵᱷᱟᱹᱜᱤ ᱧᱚᱜ ᱛᱮ ᱥᱤᱠ ᱨᱮ ᱤᱭᱟᱹ ᱠᱟᱛᱮ ᱵᱷᱟᱹᱜᱤ ᱧᱚᱜ ᱛᱮᱞᱮ ᱵᱮᱱᱟᱣ ᱠᱟᱛᱮ ᱞᱮ ᱦᱚᱲ ᱞᱮ ᱡᱚᱢ ᱦᱚᱪᱚ ᱠᱚᱣᱟ ᱪᱮᱫ᱾ ᱟᱪᱪᱷᱟ᱾ ᱟᱵᱚ ᱡᱟᱦᱟᱸ ᱵᱚᱱ ᱨᱟᱯᱟᱜ ᱠᱟᱛᱮ ᱵᱚᱱ ᱡᱚᱢᱟ, ᱚᱱᱟ ᱡᱤᱱᱤᱥ ᱜᱮ ᱵᱷᱟᱹᱜᱤ ᱧᱚᱜ ᱠᱟᱛᱮ ᱵᱮᱱᱟᱣ ᱠᱟᱛᱮ ᱡᱚᱢ ᱦᱚᱪᱚ ᱠᱚᱣᱟ᱾ ᱟᱨ ᱱᱟᱱ ᱦᱩᱭᱱᱟ, ᱛᱚᱱᱫᱩᱨ ᱨᱩᱴᱤ ᱦᱩᱭᱱᱟ, ᱨᱳᱞ ᱦᱩᱭᱱᱟ, ᱢᱳᱜᱽᱞᱟᱭ ᱦᱩᱭᱱᱟ, ᱪᱟᱣᱢᱤᱱ ᱦᱩᱭᱱᱟ, ᱟᱨ ᱪᱤᱞᱤ ᱪᱤᱠᱮᱱ, ᱢᱟᱱᱮ ᱵᱤᱵᱷᱤᱱᱱᱚ ᱨᱚᱠᱚᱢ ᱡᱟᱵᱚᱛᱤᱭᱚ ᱫᱟᱠᱟ ᱤᱥᱤᱱ ᱤᱭᱟᱹ ᱠᱚ ᱢᱮᱱᱩ ᱢᱮᱱᱟᱜᱼᱟ, ᱢᱚᱴᱟᱢᱩᱴᱤ ᱡᱚᱛᱚ ᱜᱮ᱾ ᱟᱢ ᱠᱤ ᱦᱳᱴᱮᱞ ᱠᱷᱚᱱ ᱜᱮ ᱠᱟᱹᱢᱤ ᱫᱚᱢ ᱮᱦᱚᱵ ᱞᱮᱫᱟ? ᱦᱮᱸ, ᱦᱳᱴᱮᱞ ᱠᱷᱚᱱ ᱜᱮ ᱠᱟᱹᱢᱤ ᱫᱚᱧ ᱮᱦᱚᱵ ᱞᱮᱫᱟ᱾ ᱟᱢᱟᱜ ᱪᱮᱫ ᱠᱟᱹᱢᱤ ᱛᱮ ᱟᱢ ᱮᱦᱚᱵ ᱞᱮᱫᱟᱢ? ᱢᱟᱱᱮ ᱯᱨᱚᱛᱷᱚᱢ ᱫᱟᱠᱟ ᱩᱛᱩ ᱤᱥᱤᱱ ᱛᱮᱜᱮᱢ ᱮᱦᱚᱵ ᱞᱮᱫᱟ? ᱵᱟᱝ, ᱯᱨᱚᱛᱷᱚᱢ ᱤᱧ ᱪᱟᱞᱟᱣ ᱞᱮᱱᱟ ᱵᱤᱦᱟᱨ, ᱡᱚᱠᱷᱚᱱᱤᱧ ᱪᱟᱞᱟᱣ ᱮᱱᱟ ᱛᱚᱠᱷᱚᱱ ᱯᱞᱮᱴ ᱪᱟ ᱜᱞᱟᱥ ᱠᱚᱧ ᱦᱤᱧᱟᱹᱲ ᱵᱟᱲᱟᱭᱮᱫ ᱛᱟᱦᱮᱱᱟ᱾ ᱟᱨ ᱠᱟᱹᱢᱤ ᱠᱟᱹᱢᱤ ᱛᱤᱧ ᱢᱮᱱᱫᱟ ᱟᱹᱰᱤ ᱠᱟᱹᱴᱤᱡ ᱠᱚ ᱧᱮᱞᱤᱧ ᱠᱟᱱᱟ, ᱛᱟᱦᱞᱮᱧ ᱪᱤᱱᱛᱟᱹ ᱵᱷᱟᱵᱽᱱᱟ ᱠᱮᱫᱟ ᱵᱟᱝ, ᱱᱚᱣᱟ ᱠᱟᱹᱢᱤ ᱫᱚ ᱵᱟᱹᱜᱤ ᱦᱩᱭᱩᱜᱼᱟ, ᱚᱱᱮ ᱤᱥᱤᱱ ᱵᱟᱥᱟᱝ ᱥᱮᱫ ᱮᱠᱴᱩ ᱵᱷᱟᱹᱜᱤ ᱧᱚᱜ ᱡᱳᱜᱽᱫᱟᱱ ᱮᱢ ᱦᱩᱭᱩᱜᱼᱟ᱾ ᱛᱟᱦᱞᱮ ᱚᱱᱛᱮᱧ ᱧᱮᱞ ᱵᱟᱲᱟ ᱠᱚᱣᱟ, ᱟᱫᱚ ᱠᱚ ᱢᱤᱛᱟᱹᱧ ᱠᱟᱱᱟ, "ᱛᱚ ᱱᱚᱸᱰᱮ ᱡᱮᱦᱮᱛᱩ ᱩᱱᱤᱭᱟᱜ ᱤᱱᱴᱟᱨᱮᱥᱴᱤᱝ ᱢᱮᱱᱟᱜ ᱛᱟᱭᱟ, ᱛᱟᱦᱞᱮ ᱱᱚᱸᱰᱮ ᱩᱱᱤ ᱵᱚᱱ ᱦᱚᱦᱚᱣᱟᱭᱟ᱾" ᱟᱫᱚ ᱠᱚ ᱦᱚᱦᱚᱣᱟᱹᱧᱟ, ᱵᱤᱵᱷᱤᱱᱱᱚ ᱨᱚᱠᱚᱢ ᱠᱚ ᱠᱟᱹᱢᱤ ᱦᱚᱪᱚᱧᱟ ᱠᱚ, "ᱱᱚᱣᱟ ᱜᱮᱫ ᱢᱮ, ᱱᱚᱣᱟ ᱵᱷᱟᱡᱟ ᱵᱷᱟᱹᱡᱤ ᱢᱮ, ᱱᱚᱣᱟ ᱠᱤᱪᱷᱩ ᱠᱚ ᱢᱤᱛᱟᱹᱧᱟ ᱪᱟ ᱠᱚ ᱤᱥᱤᱱ ᱢᱮ᱾" ᱟᱨ ᱤᱥᱤᱱ ᱤᱥᱤᱱ ᱛᱮ ᱢᱚᱴᱟᱢᱩᱴᱤ ᱥᱮᱬᱟ ᱠᱮᱫᱟ᱾ ᱟᱫᱚ ᱚᱸᱰᱮ ᱠᱷᱚᱱ ᱤᱧ ᱪᱟᱞᱟᱣ ᱮᱱᱟ ᱨᱟᱩᱨᱠᱮᱞᱟ᱾ ᱛᱚ ᱨᱟᱩᱨᱠᱮᱞᱟ ᱦᱮᱞᱯᱟᱨ ᱦᱤᱥᱟᱹᱵ ᱛᱤᱧ ᱪᱟᱞᱟᱣ ᱮᱱᱟ, ᱟᱥᱤᱥᱴᱮᱱᱴ᱾ ᱟᱫᱚ ᱚᱸᱰᱮ ᱠᱟᱹᱢᱤ ᱠᱟᱹᱢᱤ ᱛᱮᱜᱮᱧ ᱦᱚᱸᱜᱼᱚᱭ ᱡᱮ ᱟᱱᱫᱟᱡᱽ, ᱡᱮ ᱱᱩᱱᱟᱹᱜ ᱦᱚᱲ ᱠᱚ ᱡᱚᱢᱟ, ᱟᱨ ᱱᱩᱱᱟᱹᱜ ᱵᱩᱞᱩᱝ ᱤᱧ ᱢᱮᱥᱟᱣᱟᱜᱼᱟ, ᱱᱩᱱᱟᱹᱜ ᱥᱟᱥᱟᱝ ᱤᱧ ᱢᱮᱥᱟᱣᱟᱜᱼᱟ, ᱱᱩᱱᱟᱹᱜ ᱢᱟᱹᱨᱤᱪ ᱤᱧ ᱢᱮᱥᱟᱣᱟᱜᱼᱟ, ᱦᱚᱸᱜᱼᱚ ᱱᱟ ᱡᱮ ᱟᱱᱫᱟᱡᱽ, ᱱᱚᱣᱟ ᱫᱚ ᱟᱡ ᱟᱡ ᱛᱮᱜᱮ ᱦᱤᱡᱩᱜᱼᱟ? ᱦᱮᱸ, ᱚᱱᱟ ᱫᱚ ᱟᱡ ᱟᱡ ᱛᱮᱜᱮ, ᱢᱟᱱᱮ ᱠᱟᱹᱢᱤ ᱠᱟᱹᱢᱤ ᱛᱮᱜᱮ ᱚᱱᱟ ᱫᱚᱧ ᱟᱭᱰᱤᱭᱟ ᱠᱟᱫᱟ, ᱱᱤᱭᱟᱹ ᱡᱤᱱᱤᱥ ᱮᱢᱟᱜ ᱠᱷᱟᱱ ᱱᱤᱭᱟᱹ ᱫᱚ ᱢᱚᱴᱟᱢᱩᱴᱤ ᱵᱷᱟᱜᱮ ᱦᱩᱭᱩᱜᱼᱟ᱾ ᱦᱚᱭᱛᱳ ᱟᱭᱢᱟ ᱠᱤᱪᱷᱩᱢ ᱵᱟᱲᱟᱭᱟ, ᱫᱟᱠᱟ ᱩᱛᱩ ᱤᱥᱤᱱᱮᱢ ᱵᱟᱲᱟᱭᱟ, ᱚᱱᱟ ᱥᱟᱶᱛᱮ ᱡᱟᱦᱟᱸ ᱠᱚᱢ ᱞᱟᱹᱭ ᱠᱮᱫᱟ, ᱛᱚᱱᱫᱩᱨᱤ ᱨᱩᱴᱤ, ᱱᱟᱱ, ᱱᱚᱣᱟ ᱠᱚᱦᱚᱸᱢ ᱵᱟᱲᱟᱭᱟ ᱵᱚᱱ᱾ ᱟᱢ ᱵᱟᱲᱟᱭᱟ, ᱢᱤᱫᱴᱟᱝ ᱨᱮᱥᱴᱩᱨᱮᱱᱴ ᱨᱮ ᱡᱟᱦᱟᱸ ᱡᱟᱦᱟᱸ ᱡᱤᱱᱤᱥ ᱠᱚ ᱧᱟᱢᱚᱜᱼᱟ, ᱡᱷᱚᱛᱚ ᱜᱮ ᱟᱢ ᱵᱟᱲᱟᱭᱟ᱾ ᱡᱷᱚᱛᱚ ᱜᱮ᱾ ᱛᱟᱦᱚᱞᱮ ᱠᱤ ᱟᱢ ᱠᱤ ᱠᱚᱠᱷᱚᱱᱳ ᱱᱚᱜᱼᱚᱭ ᱡᱮ 20 ᱵᱚᱪᱷᱚᱨ ᱫᱷᱚᱨᱮ ᱟᱢ ᱢᱤᱫᱴᱟᱝ ᱦᱳᱴᱮᱞ ᱨᱮᱢ ᱠᱟᱹᱢᱤ ᱠᱟᱱᱟ, ᱱᱚᱣᱟ ᱠᱚᱢ ᱥᱮᱬᱟ ᱟᱠᱟᱫᱟ, ᱟᱢ ᱠᱚᱠᱷᱚᱱᱳ ᱢᱚᱱᱮ ᱵᱟᱝ ᱦᱩᱭ ᱠᱟᱱᱟ ᱟᱢ ᱱᱤᱡᱮ ᱢᱤᱫᱴᱟᱝ ᱚᱱᱠᱟ ᱨᱮᱥᱴᱩᱨᱮᱱᱴ ᱮᱢ ᱵᱮᱱᱟᱣᱟ? ᱢᱚᱱᱮ ᱫᱚ ᱦᱩᱭ ᱞᱮᱱᱟ, ᱠᱤᱱᱛᱩ ᱥᱮᱨᱚᱠᱚᱢ ᱯᱞᱮᱥ ᱵᱟᱹᱧ ᱧᱟᱢ ᱞᱮᱫᱟ᱾ ᱛᱟᱦᱞᱮ ᱟᱫᱚᱧ ᱢᱮᱱᱫᱟ, ᱱᱚᱣᱟ ᱠᱮᱴᱟᱨᱤᱝ ᱜᱮ ᱵᱷᱟᱜᱮ ᱪᱟᱹᱞᱩᱜ ᱠᱟᱱᱟ ᱮᱠᱷᱚᱱ, ᱟᱫᱚ ᱚᱱᱟ ᱦᱚᱛᱮᱡ ᱛᱮ ᱠᱮᱴᱟᱨᱤᱝ ᱥᱚᱸᱜᱮ ᱦᱚᱸᱧ ᱡᱩᱠᱛᱚ ᱟᱠᱟᱱᱟ ᱪᱮᱫ᱾ ᱦᱚᱸᱜᱼᱚᱭ ᱡᱮ ᱟᱢ ᱡᱟᱦᱟᱸ ᱠᱟᱹᱣᱰᱤᱢ ᱧᱟᱢ ᱮᱫᱟ, ᱦᱳᱴᱮᱞ ᱨᱮ ᱢᱟ ᱟᱢ ᱞᱟᱹᱭ ᱠᱮᱫᱟᱢ 8000 ᱞᱮᱠᱟ ᱠᱚ ᱮᱢᱟᱢᱟ, ᱯᱞᱟᱥ ᱚᱱᱟ ᱥᱟᱶᱛᱮ ᱵᱟᱦᱨᱮ ᱨᱮ ᱡᱚᱠᱷᱚᱱ ᱠᱚ ᱟᱢ ᱦᱚᱦᱚᱣᱟᱢ ᱠᱟᱱᱟ ᱵᱟᱯᱞᱟ ᱚᱲᱟᱜ ᱥᱮ ᱮᱴᱟᱜ ᱡᱟᱦᱟᱸ ᱠᱚᱨᱮ, ᱚᱸᱰᱮ ᱠᱷᱚᱱ ᱟᱢᱟᱜ ᱡᱩᱫᱟᱹ ᱛᱮ ᱢᱤᱫᱴᱟᱝ ᱨᱮᱴ ᱢᱮᱱᱟᱜ ᱛᱟᱢᱟ᱾ ᱦᱚᱸᱜᱼᱚᱭ ᱡᱮ ᱠᱟᱹᱣᱰᱤ ᱛᱮ ᱟᱢᱟᱜ ᱜᱷᱟᱨᱚᱸᱡᱽ ᱫᱚ ᱯᱩᱨᱟᱹᱴᱟᱜ ᱪᱟᱞᱟᱜ ᱠᱟᱱᱟ? ᱯᱩᱨᱟᱹ ᱪᱟᱞᱟᱜ ᱠᱟᱱᱟ, ᱵᱷᱟᱹᱜᱤ ᱚᱠᱚᱡ ᱛᱮ ᱪᱟᱞᱟᱜ ᱠᱟᱱᱟ᱾ ᱯᱨᱟᱭ ᱢᱟᱥᱮ ᱨᱮ ᱱᱟᱭ ᱠᱚᱨᱮ 15, 18, 20 ᱦᱟᱡᱟᱨ ᱴᱟᱠᱟᱧ ᱨᱳᱡᱽᱜᱟᱨ ᱤᱱᱠᱟᱢᱟ᱾ ᱚᱠᱚᱭ ᱠᱚ ᱢᱮᱱᱟᱜ ᱠᱚᱣᱟ ᱜᱷᱟᱨᱚᱸᱡᱽ ᱨᱮ? ᱜᱷᱟᱨᱚᱸᱡᱽ ᱨᱮ ᱮᱠᱷᱚᱱ ᱫᱚ ᱫᱟᱫᱟ ᱵᱳᱫᱤ, ᱤᱧ ᱵᱷᱟᱭ ᱢᱮᱱᱟᱭᱟ, ᱟᱨ ᱤᱧ ᱱᱤᱡᱮ, ᱤᱧ ᱵᱟᱹᱦᱩ᱾ ᱵᱟᱯᱞᱟ ᱟᱠᱟᱱᱟᱢ ᱞᱟᱹᱭ ᱠᱮᱫᱟᱢ᱾ ᱟᱨ ᱵᱟᱹᱵᱩ ᱢᱟᱹᱭ ᱛᱟᱠᱚ? ᱵᱟᱹᱵᱩ ᱢᱟᱹᱭ ᱛᱟᱠᱚ ᱫᱚ ᱮᱠᱷᱚᱱ ᱫᱚ ᱟᱹᱣᱨᱤᱭᱟᱠᱚᱣᱟ᱾ ᱟᱹᱣᱨᱤ᱾ ᱟᱪᱪᱷᱟ, ᱟᱪᱪᱷᱟ᱾ ᱟᱨ ᱟᱢᱟᱜ ᱪᱮᱫ ᱢᱚᱱᱮ ᱦᱩᱭᱩᱜᱼᱟ, ᱡᱩᱫᱤ ᱵᱟᱹᱵᱩᱭ ᱦᱩᱭᱩᱜ, ᱢᱟᱹᱭᱮ ᱦᱩᱭᱩᱜ, ᱡᱟᱦᱟᱸᱭ ᱜᱮ ᱦᱤᱡᱩᱜ, ᱵᱷᱚᱵᱤᱥᱥᱚᱛ ᱨᱮ ᱥᱮ ᱟᱜᱟᱢ ᱨᱮ ᱟᱢ ᱦᱚᱸ ᱩᱱᱤ, ᱟᱢ ᱡᱟᱦᱟᱸ ᱯᱮᱥᱟ ᱨᱮ ᱢᱮᱱᱟᱜ ᱢᱮᱭᱟ, ᱡᱟᱦᱟᱸ ᱠᱟᱹᱢᱤ ᱨᱮ ᱢᱮᱱᱟᱜ ᱢᱮᱭᱟ, ᱚᱱᱟ ᱠᱟᱹᱢᱤ ᱨᱮᱢ ᱟᱹᱜᱩᱭᱮᱭᱟ ᱥᱮ ᱟᱢ ᱚᱞᱚᱜ ᱥᱮᱬᱟ ᱦᱚᱪᱚ ᱠᱟᱛᱮ ᱩᱱᱤ ᱮᱴᱟᱜ ᱥᱮᱫ ᱮᱢ ᱠᱩᱞᱮᱭᱟ? ᱪᱤᱱᱛᱟᱹ ᱵᱷᱟᱵᱽᱱᱟ ᱢᱮᱱᱟᱜᱼᱟ, ᱯᱨᱚᱛᱷᱚᱢ ᱚᱞᱚᱜ ᱯᱟᱲᱦᱟᱜ ᱤᱧ ᱥᱮᱬᱟ ᱦᱚᱪᱚᱭᱮᱭᱟ ᱵᱷᱟᱹᱜᱤ ᱡᱩᱛ ᱛᱮ᱾ ᱛᱟᱨᱯᱚᱨᱮ ᱚᱱᱟ ᱮᱠᱷᱚᱱ ᱡᱟᱦᱟᱸ ᱟᱫᱷᱩᱱᱤᱠ ᱡᱟᱦᱟᱸ ᱠᱚ ᱦᱳᱴᱮᱞ ᱢᱮᱱᱮᱡᱽᱢᱮᱱᱴ ᱡᱟᱦᱟᱸ ᱠᱚ ᱠᱚᱨᱟᱣ ᱮᱫᱟ, ᱚᱱᱟᱧ ᱠᱚᱨᱟᱣ ᱦᱚᱪᱚᱭᱮᱭᱟ᱾ ᱵᱟᱦ, ᱫᱟᱨᱩᱱ᱾ ᱟᱨ ᱯᱨᱮᱠᱴᱤᱠᱮᱞ ᱡᱟᱦᱟᱸ, ᱚᱱᱟ ᱫᱚ ᱤᱧ ᱥᱮᱬᱟᱣᱟᱭᱟ᱾ ᱱᱚᱝᱠᱟ ᱠᱟᱛᱮ ᱱᱚᱣᱟ ᱠᱚᱨᱟᱣ ᱠᱚ, ᱦᱟᱱᱟ ᱠᱚᱨᱟᱣ᱾ ᱱᱟᱯᱟᱭ ᱫᱤᱥ ᱦᱩᱫᱤᱥ ᱛᱟᱢ᱾ ᱟᱪᱪᱷᱟ, ᱦᱮᱢᱵᱨᱚᱢ ᱜᱚᱢᱠᱮ, ᱢᱩᱪᱟᱹᱫ ᱨᱮ ᱞᱟᱹᱭ ᱛᱟᱵᱚᱱ ᱢᱮ, ᱱᱚᱜᱼᱚᱭ ᱡᱮ ᱛᱮᱦᱮᱧ ᱟᱢ ᱟᱢᱟᱜ ᱠᱟᱛᱷᱟᱢ ᱞᱟᱹᱭ ᱮᱫᱟ, ᱤᱥᱤᱱ ᱵᱟᱥᱟᱝ ᱨᱮᱱᱟᱜ ᱠᱟᱛᱷᱟ ᱟᱢ ᱥᱮᱬᱟ ᱟᱠᱟᱫᱟᱢ, ᱦᱳᱴᱮᱞ ᱨᱮᱢ ᱠᱟᱹᱢᱤ ᱠᱟᱱᱟ, ᱚᱱᱟ ᱥᱟᱶᱛᱮ ᱵᱟᱯᱞᱟ ᱚᱲᱟᱜ ᱠᱚᱨᱮ ᱦᱚᱸᱢ ᱪᱟᱞᱟᱜ ᱠᱟᱱᱟ, ᱚᱸᱰᱮᱢ ᱤᱥᱤᱱ ᱵᱟᱥᱟᱝ ᱮᱫᱟ᱾ ᱱᱚᱜᱼᱚᱭ ᱡᱮ ᱟᱢᱟᱜ ᱯᱮᱥᱟ ᱠᱟᱱᱟ, ᱟᱢᱟᱜ ᱠᱟᱛᱷᱟ ᱟᱸᱡᱚᱢ ᱠᱟᱛᱮ ᱱᱚᱜᱼᱚ ᱱᱚᱝᱠᱟᱱᱟᱜ ᱡᱟᱦᱟᱸᱭ ᱡᱩᱫᱤ ᱵᱮᱠᱟᱨ ᱡᱩᱣᱟᱹᱱ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ, ᱩᱱᱤᱭᱟᱜ ᱡᱩᱫᱤ ᱢᱚᱱᱮ ᱦᱩᱭᱩᱜ ᱛᱟᱭᱟ ᱡᱮ ᱱᱚᱣᱟ ᱯᱮᱥᱟ ᱨᱮ ᱦᱤᱡᱩᱜᱼᱟ, ᱩᱱᱤ ᱵᱟᱠᱷᱨᱟ ᱛᱮ ᱟᱢ ᱡᱟᱦᱟᱱᱟᱜ ᱮᱢ ᱞᱟᱹᱭᱟ? ᱦᱮᱡ ᱞᱮᱱᱠᱷᱟᱱ ᱠᱷᱩᱵᱮᱭ ᱵᱷᱟᱹᱜᱤ᱾ ᱱᱤᱭᱟᱹ ᱠᱟᱹᱢᱤ ᱫᱚ ᱵᱟᱝ ᱠᱷᱟᱨᱟᱯᱟ᱾ ᱥᱮᱫᱟᱭ ᱡᱚᱠᱷᱚᱱ ᱯᱨᱚᱛᱷᱚᱢ ᱤᱧ ᱪᱟᱞᱟᱣ ᱞᱮᱱᱟ, ᱛᱚᱠᱷᱚᱱ ᱫᱚ ᱡᱟᱦᱟᱸᱭ ᱠᱚ ᱢᱤᱛᱟᱹᱧ ᱠᱟᱱ ᱛᱟᱦᱮᱱᱟ, "ᱦᱳᱴᱮᱞ ᱨᱮ? ᱦᱳᱴᱮᱞ ᱨᱮ ᱪᱮᱫ ᱯᱞᱮᱴ ᱜᱞᱟᱥ ᱟᱹᱨᱩᱵᱟ?" ᱮᱠᱷᱚᱱ ᱫᱚ ᱮᱢᱚᱱ ᱯᱚᱨᱤᱥᱛᱷᱤᱛᱤ ᱦᱩᱭ ᱠᱟᱱᱟ, ᱦᱳᱴᱮᱞ ᱞᱟᱭᱤᱱ ᱫᱚ ᱮᱠᱷᱚᱱ ᱠᱷᱩᱵ ᱫᱟᱨᱩᱱ ᱠᱚ ᱤᱭᱟᱹᱭᱮᱫᱟ, ᱨᱳᱡᱽᱜᱟᱨ ᱦᱩᱭᱩᱜ ᱠᱟᱱᱟ ᱠᱤᱝᱵᱟ ᱫᱟᱨᱩᱱ ᱛᱮ ᱪᱟᱹᱞᱩᱜ ᱠᱟᱱᱟ᱾ ᱟᱨ ᱮᱠᱷᱚᱱ ᱫᱚ ᱡᱚᱛᱚ ᱦᱚᱲᱟᱜ ᱜᱮ ᱟᱦᱟᱨ ᱫᱚ ᱫᱚᱨᱠᱟᱨ᱾ ᱚᱱᱟᱛᱮ ᱮᱠᱷᱚᱱ ᱵᱤᱵᱷᱤᱱᱱᱚ ᱨᱚᱠᱚᱢ ᱢᱮᱱᱩ ᱠᱚ ᱛᱳᱭᱨᱤ ᱠᱟᱛᱮ, ᱠᱳᱣᱟᱞᱤᱴᱤ ᱮᱢ ᱠᱟᱛᱮ ᱪᱟᱹᱞᱩ ᱦᱩᱭᱩᱜ ᱠᱟᱱᱟ᱾ ᱛᱟᱦᱞᱮ ᱱᱚᱣᱟ ᱠᱚ ᱦᱮᱡ ᱞᱮᱱᱠᱷᱟᱱ ᱠᱷᱩᱵᱮᱭ ᱵᱷᱟᱹᱜᱤ ᱦᱩᱭᱩᱜᱼᱟ᱾ ᱱᱚᱣᱟ ᱠᱟᱹᱢᱤ ᱠᱟᱹᱢᱤ ᱠᱟᱛᱮ ᱟᱢ ᱨᱟᱹᱥᱠᱟᱹᱢ ᱟᱴᱠᱟᱨ ᱮᱫᱟ? ᱦᱮᱸ, ᱠᱷᱩᱵ ᱨᱟᱹᱥᱠᱟᱹᱧ ᱟᱴᱠᱟᱨ ᱮᱫᱟ ᱱᱚᱣᱟ ᱠᱟᱹᱢᱤ ᱠᱟᱛᱮ᱾ ᱡᱟᱦᱟᱸ ᱢᱚᱱᱮᱨᱮ ᱠᱳᱱᱳ ᱚᱱᱠᱟᱱᱟᱜ ᱡᱟᱦᱟᱸ ᱦᱤᱸᱫᱤᱡ ᱫᱚ ᱵᱟᱹᱱᱩᱜᱼᱟ? ᱵᱟ᱾ ᱟᱢᱟᱜ ᱟᱜᱟᱢ ᱨᱮᱱᱟᱜ ᱠᱩᱠᱢᱩ ᱫᱚ ᱪᱮᱫ? ᱟᱜᱟᱢ ᱨᱮᱱᱟᱜ ᱠᱩᱠᱢᱩ ᱫᱚ ᱵᱚᱭᱮᱥ ᱦᱩᱭ ᱞᱮᱱ ᱠᱷᱟᱡ ᱪᱤᱱᱛᱟᱹ ᱵᱷᱟᱵᱽᱱᱟ ᱠᱟᱫᱟ ᱠᱤ ᱢᱤᱫᱴᱮᱱ ᱥᱮᱱᱴᱟᱨᱤᱧ ᱠᱷᱩᱞᱟᱹᱣᱟ᱾ ᱥᱮᱱᱴᱟᱨ ᱢᱟᱱᱮ ᱨᱮᱥᱴᱩᱨᱮᱱᱴ ᱞᱮᱠᱟ? ᱨᱮᱥᱴᱩᱨᱮᱱᱴ ᱞᱮᱠᱟ᱾ ᱚᱸᱰᱮ ᱦᱚᱭᱛᱳᱧ ᱴᱨᱮᱱᱤᱝ ᱦᱚᱪᱚ ᱠᱚᱣᱟ ᱥᱮ ᱥᱮᱬᱟ ᱦᱚᱪᱚ ᱠᱚᱣᱟ, ᱱᱚᱣᱟ ᱠᱚ ᱱᱚᱣᱟ ᱱᱚᱝᱠᱟᱭ ᱯᱮ, ᱦᱟᱱᱠᱟᱭ ᱯᱮ᱾ ᱦᱚᱸᱜᱼᱚᱭ ᱡᱮ ᱟᱢ ᱠᱟᱹᱢᱤ ᱠᱟᱱᱟᱢ, ᱦᱚᱸᱜᱼᱚ ᱱᱚᱣᱟ ᱞᱟᱭᱤᱱ ᱨᱮ, ᱱᱚᱣᱟ ᱯᱮᱥᱟ ᱨᱮ ᱟᱢ ᱟᱵᱚ ᱦᱚᱲ ᱦᱚᱯᱚᱱ ᱠᱚ ᱪᱮᱫ ᱞᱮᱠᱟᱢ ᱧᱮᱞᱮᱫ ᱠᱚᱣᱟ? ᱦᱚᱲ ᱦᱚᱯᱚᱱ ᱮᱠᱷᱚᱱ ᱡᱮᱢᱚᱱ ᱞᱟᱦᱟᱛᱮ ᱡᱮᱢᱚᱱ ᱫᱟᱠᱟ ᱩᱛᱩ ᱠᱚ ᱵᱮᱱᱟᱣ ᱦᱚᱪᱚᱭᱮᱫ ᱛᱟᱦᱮᱱᱟ, ᱮᱠᱷᱚᱱ ᱫᱚ ᱱᱩᱛᱚᱱ ᱚᱠᱛᱚ ᱠᱚ ᱵᱮᱱᱟᱣ ᱦᱚᱪᱚᱧ ᱠᱟᱱᱟ, ᱵᱟᱝ, ᱱᱚᱣᱟ ᱫᱚ ᱮᱠᱴᱩ ᱵᱷᱟᱹᱜᱤ ᱧᱚᱜ ᱛᱮ ᱵᱮᱱᱟᱣ ᱢᱮ, ᱫᱤᱠᱩ ᱦᱚᱯᱚᱱ ᱠᱚ ᱦᱤᱡᱩᱜᱼᱟ, ᱡᱚᱢ ᱠᱚ ᱦᱤᱡᱩᱜᱼᱟ᱾ ᱛᱟᱦᱞᱮ ᱚᱱᱟ ᱦᱚᱛᱮᱡ ᱛᱮᱜᱮ ᱚᱫᱷᱤᱠᱟᱝᱥᱚ ᱦᱚᱲ ᱠᱚ ᱦᱚᱦᱚ ᱠᱟᱱᱟ, ᱡᱮᱢᱚᱱ ᱤᱥᱤᱱ ᱠᱟᱛᱮ ᱵᱷᱟᱹᱜᱤ ᱧᱚᱜ ᱛᱮ ᱡᱚᱢ ᱦᱚᱪᱚ ᱠᱚ ᱦᱩᱭᱩᱜᱼᱟ᱾ ᱟᱪᱪᱷᱟ ᱦᱮᱢᱵᱨᱚᱢ ᱜᱚᱢᱠᱮ, ᱦᱚᱸᱜᱼᱚᱭ ᱡᱮ ᱢᱤᱫᱴᱟᱝ ᱠᱟᱛᱷᱟᱢ ᱞᱟᱹᱭ ᱠᱮᱫᱟ ᱟᱢ, ᱱᱚᱣᱟ ᱫᱚ ᱵᱷᱟᱜᱮ ᱴᱷᱤᱠ ᱛᱮ ᱵᱮᱱᱟᱣ ᱢᱮ, ᱫᱤᱠᱩ ᱦᱚᱯᱚᱱ ᱡᱚᱡᱚᱢ ᱠᱚ ᱦᱤᱡᱩᱜ ᱟᱠᱚ᱾ ᱟᱢᱟᱜ ᱢᱚᱱᱮ ᱨᱮ ᱠᱤ ᱚᱱᱠᱟᱱᱟᱜ ᱡᱟᱦᱟᱸ ᱦᱤᱸᱫᱤᱡ ᱢᱮᱱᱟᱜᱼᱟ, ᱤᱧ ᱫᱚ ᱦᱚᱲ ᱠᱟᱹᱱᱟᱹᱧ, ᱫᱟᱠᱟ ᱩᱛᱩᱧ ᱤᱥᱤᱱ ᱮᱫᱟ, ᱚᱱᱟ ᱫᱟᱠᱟ ᱩᱛᱩ ᱫᱚ ᱫᱤᱠᱩ ᱠᱚ ᱡᱚᱢᱟ ᱥᱮ ᱮᱴᱟᱜ ᱠᱚᱠᱚ ᱡᱚᱢᱟ, ᱚᱸᱰᱮ ᱫᱚ ᱦᱚᱲ ᱫᱚ ᱵᱟᱠᱚ ᱛᱟᱦᱮᱱᱟ, ᱦᱚᱸᱜᱼᱚ ᱱᱚᱣᱟ ᱪᱤᱱᱛᱟᱹ ᱵᱷᱟᱵᱽᱱᱟ ᱠᱟᱛᱮ, ᱩᱭᱦᱟᱹᱨ ᱠᱟᱛᱮ ᱟᱢᱟᱜ ᱢᱚᱱᱮ ᱨᱮ ᱠᱤ ᱠᱚᱠᱷᱚᱱᱳ ᱚᱱᱠᱟᱱᱟᱜ ᱦᱤᱸᱫᱤᱡ ᱦᱮᱡ ᱟᱠᱟᱱᱟ? ᱵᱟ, ᱮᱠᱷᱚᱱ ᱠᱳᱱᱳ ᱚᱱᱠᱟᱱᱟᱜ ᱦᱤᱲᱤᱠ ᱫᱚ ᱵᱟᱹᱱᱩᱜᱼᱟ᱾ ᱟᱠᱚ ᱯᱟᱦᱴᱟ ᱠᱷᱚᱱ ᱦᱚᱸ ᱚᱱᱠᱟᱱᱟᱜ ᱟᱠᱚ ᱯᱟᱦᱴᱟ ᱠᱷᱚᱱ ᱦᱚᱸ ᱵᱟᱹᱱᱩᱜᱼᱟ᱾ ᱡᱟᱦᱟᱸᱭ ᱟᱠᱚ ᱯᱟᱦᱴᱟ ᱠᱚ ᱢᱮᱱᱟ, ᱚᱱᱟ ᱫᱚ ᱵᱟᱠᱚ ᱦᱚᱦᱚᱣᱟᱹᱧᱟ᱾ ᱟᱹᱰᱤ ᱟᱹᱰᱤ ᱥᱟᱨᱦᱟᱣ, ᱦᱮᱢᱵᱨᱚᱢ ᱜᱚᱢᱠᱮ, ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱱᱚᱜᱼᱚᱭ ᱟᱢᱟᱜ ᱠᱟᱹᱢᱤ ᱵᱟᱠᱷᱨᱟᱛᱮ, ᱤᱥᱤᱱ ᱵᱟᱥᱟᱝ ᱵᱟᱠᱷᱨᱟᱛᱮ ᱱᱚᱜᱼᱚᱭ ᱡᱮ ᱟᱹᱰᱤ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫᱟ᱾ ᱟᱨ ᱟᱹᱰᱤ ᱥᱟᱨᱦᱟᱣ ᱞᱮ ᱪᱟᱞᱟᱢ ᱠᱟᱱᱟ, ᱱᱚᱝᱠᱟᱱ ᱢᱤᱫᱴᱟᱝ ᱯᱮᱥᱟ ᱨᱮ ᱟᱢ ᱡᱚᱯᱲᱟᱣ ᱢᱮᱱᱟᱜ ᱢᱮᱭᱟ᱾ ᱱᱮᱛᱟᱨ ᱫᱚ ᱟᱹᱛᱷᱟᱹᱢ ᱟᱵᱚᱨᱮᱱ ᱵᱟᱹᱵᱩ ᱢᱟᱹᱭ ᱛᱟᱠᱚ ᱠᱟᱹᱢᱤ ᱵᱟᱠᱚ ᱧᱟᱢ ᱮᱫᱟ, ᱵᱮᱠᱟᱨ ᱠᱚ ᱛᱟᱦᱮᱱ ᱠᱟᱱᱟ, ᱩᱱᱠᱩ ᱦᱚᱸ ᱦᱚᱸᱜᱼᱚ ᱱᱚᱝᱠᱟᱱ ᱯᱮᱥᱟ ᱥᱟᱞᱟᱜ ᱠᱚ ᱡᱚᱯᱲᱟᱣ ᱫᱟᱲᱮᱭᱟᱜᱼᱟ᱾ ᱟᱨ ᱡᱟᱦᱟᱸ ᱠᱟᱛᱷᱟᱢ ᱞᱟᱹᱭ ᱠᱮᱫᱟ ᱟᱢ, ᱱᱚᱣᱟ ᱯᱮᱥᱟ ᱨᱮ ᱠᱟᱹᱣᱰᱤ ᱟᱨᱡᱟᱣ ᱫᱚ ᱵᱟᱝ ᱠᱚᱢᱟ᱾ ᱵᱟᱝ ᱠᱚᱢᱟ, ᱮᱠᱫᱚᱢ᱾ ᱵᱟᱝ ᱠᱚᱢᱟ, ᱡᱚᱛᱷᱮᱥᱴᱚ ᱠᱟᱹᱣᱰᱤ ᱠᱚ ᱧᱟᱢᱚᱜ ᱠᱟᱱᱟ᱾ ᱱᱚᱣᱟ ᱛᱮᱦᱚᱸ ᱟᱯᱟᱥᱩᱞᱚᱜ ᱰᱟᱦᱟᱨ ᱫᱚ ᱛᱮᱭᱟᱨ ᱜᱟᱱᱚᱜᱼᱟ᱾ ᱜᱟᱱᱚᱜᱼᱟ᱾ ᱟᱹᱰᱤ ᱟᱹᱰᱤ ᱥᱟᱨᱦᱟᱣ ᱫᱚᱦᱲᱟ ᱛᱮ ᱪᱟᱞ ᱦᱩᱭᱩᱜ ᱠᱟᱱᱟ ᱥᱟᱱᱛᱟᱲᱤ ᱟᱠᱷᱲᱟ ᱯᱟᱦᱴᱟ ᱠᱷᱚᱱ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱤᱧ ᱯᱟᱦᱴᱟ ᱠᱷᱚᱱ ᱦᱚᱸ ᱡᱚᱦᱟᱨ᱾ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱚᱱᱤᱞ ᱦᱮᱢᱵᱨᱚᱢ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱚᱱᱚᱲᱦᱤᱭᱟᱹ ᱦᱮᱞᱢᱮᱞ᱾ ᱱᱚᱣᱟ ᱨᱮᱫᱚ ᱠᱚ ᱥᱮᱞᱮᱫ ᱛᱟᱦᱮᱱᱟ ᱞᱟᱞᱪᱟᱸᱫᱽ ᱥᱚᱨᱮᱱ, ᱪᱤᱱᱢᱚᱭᱤ ᱢᱟᱨᱟᱱᱰᱤ, ᱜᱩᱦᱤᱨᱟᱢ ᱠᱤᱥᱠᱩ ᱟᱨ ᱥᱩᱛᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱱᱤᱞᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱱᱤᱞᱢᱩᱱᱤ ᱦᱮᱢᱵᱨᱚᱢ ᱟᱨ ᱵᱟᱥᱚᱱᱛᱤ ᱢᱩᱨᱢᱩ᱾ ᱱᱤᱞᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱤᱞᱢᱩᱱᱤ ᱦᱮᱢᱵᱨᱚᱢ ᱟᱨ ᱵᱟᱥᱚᱱᱛᱤ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾